ᱡᱚᱦᱟᱨ ᱜᱮ ᱥᱟᱱᱟᱢ ᱠᱚ ᱜᱚᱜᱚ ᱵᱟᱵᱟ ᱵᱚᱭᱦᱟ ᱢᱤᱥᱨᱟ, ᱤᱧ ᱛᱚᱨᱚᱯ ᱠᱷᱚᱱ ᱫᱩᱞᱟᱹᱲ ᱯᱮ ᱡᱚᱦᱟᱨ᱾ ᱛᱮᱦᱮᱧ ᱫᱚ ᱟᱵᱚ ᱠᱚ ᱥᱟᱢᱟᱝ ᱨᱮᱧ ᱜᱟᱞᱢᱟᱨᱟᱣ, ᱟᱵᱚ ᱠᱚ ᱛᱟᱞᱟᱨᱮ ᱢᱤᱫᱴᱮᱡ ᱠᱟᱛᱷᱟᱧ ᱫᱚᱦᱚᱭᱟ, ᱡᱮ ᱟᱵᱚ ᱦᱚᱲ ᱠᱚᱲᱟ ᱭᱟ ᱠᱩᱲᱤ ᱥᱮ ᱜᱚᱜᱚ ᱭᱟ ᱵᱟᱵᱟ ᱪᱮᱠᱟᱛᱮ ᱟᱹᱰᱤ ᱟᱵᱚᱱ ᱦᱤᱲᱤᱧ ᱫᱟᱲᱮᱭᱟᱜ ᱠᱟᱱᱟ? ᱱᱤᱭᱟᱹ ᱠᱮᱥᱮᱥ ᱡᱮ ᱢᱮᱱᱟᱜ, ᱱᱤᱭᱟᱹ ᱠᱮᱥ ᱢᱮᱱᱟᱜᱼᱟ, ᱡᱚᱛᱚ ᱦᱚᱲ ᱴᱷᱮᱱ ᱜᱮ ᱢᱮᱱᱟᱜᱼᱟ᱾ ᱵᱚᱞᱮ ᱡᱟᱦᱟᱱᱟᱜ ᱪᱤᱡᱽ ᱜᱮ ᱢᱤᱫ ᱜᱷᱟᱹᱲᱤ ᱛᱮᱵᱚᱱ ᱦᱤᱲᱤᱧ ᱮᱫᱟ᱾ ᱢᱤᱫ ᱜᱷᱟᱹᱲᱤ ᱛᱮ ᱡᱟᱦᱟᱱᱟᱜ ᱮ ᱟᱹᱪᱩ ᱠᱟᱢᱟ ᱚᱱᱟᱢ ᱦᱤᱲᱤᱧᱟ, ᱡᱟᱦᱟᱱᱟᱜ ᱮ ᱞᱟᱹᱭ ᱟᱢᱟ ᱚᱱᱟᱢ ᱦᱤᱲᱤᱧᱟ, ᱡᱟᱦᱟᱱᱟᱜ ᱟᱨ ᱵᱤᱵᱷᱤᱱᱱᱚ ᱟᱭᱢᱟ ᱞᱮᱠᱟᱱ ᱯᱨᱚᱠᱟᱨ ᱨᱮ ᱢᱮᱱᱟᱜ ᱵᱚᱱ ᱦᱤᱲᱤᱧ ᱫᱟᱲᱮᱭᱟᱜ ᱠᱟᱱᱟ᱾ ᱵᱚᱞᱮ ᱟᱵᱚ ᱞᱟᱭᱤᱯᱷ ᱞᱟᱹᱜᱤᱫ ᱵᱚᱱ ᱦᱤᱲᱤᱧ ᱫᱟᱲᱮᱭᱟᱜ ᱠᱟᱱᱟ, ᱥᱮ ᱟᱜᱮ ᱵᱷᱚᱵᱤᱥ ᱞᱟᱹᱜᱤᱫ ᱛᱮ ᱵᱟᱵᱚᱱ ᱜᱩᱱ ᱫᱟᱲᱮᱭᱟᱜ ᱠᱟᱱᱟ᱾ ᱪᱮᱫ ᱠᱟᱨᱚᱱ ᱛᱮ? ᱱᱤᱭᱟᱹ ᱫᱚ ᱟᱵᱚᱣᱟᱜ ᱥᱳᱪ ᱠᱚᱢᱡᱳᱨ ᱜᱮᱛᱟ ᱵᱚᱱᱟ, ᱟᱵᱚᱣᱟᱜ ᱜᱩᱱᱟᱹᱱ ᱠᱚᱢᱡᱳᱨ ᱜᱮᱛᱟ ᱵᱚᱱᱟ, ᱥᱮ ᱟᱵᱚᱣᱟᱜ ᱫᱤᱢᱟᱜᱽ ᱠᱚᱢᱡᱳᱨ ᱜᱮᱛᱟ ᱵᱚᱱᱟ᱾ ᱱᱤᱭᱟᱹ ᱪᱮᱠᱟᱛᱮ ᱦᱩᱭᱩᱜ ᱠᱟᱱᱟ? ᱪᱮᱫ ᱠᱟᱨᱚᱱ ᱠᱟᱱᱟ ᱱᱤᱭᱟᱹ ᱟᱵᱚᱣᱟᱜ ᱫᱤᱢᱟᱜᱽ ᱠᱚᱢᱡᱳᱨ ᱜᱮᱛᱟ ᱵᱚᱱᱟ, ᱚᱱᱟᱛᱮ ᱟᱜᱮ ᱵᱟᱵᱚᱱ ᱵᱟᱲᱦᱟᱣ ᱫᱟᱲᱮᱭᱟᱜ ᱠᱟᱱᱟ? ᱱᱤᱭᱟᱹ ᱢᱤᱫᱴᱮᱱ ᱟᱹᱰᱤ ᱟᱸᱴ ᱠᱚᱢᱡᱳᱨ ᱢᱮᱱᱟᱜᱼᱟ᱾ ᱠᱚᱢᱡᱳᱨ ᱪᱮᱫ ᱠᱟᱱᱟ? ᱱᱤᱭᱟᱹ ᱞᱟᱹᱭ ᱯᱮ ᱱᱤᱭᱟᱹ ᱵᱷᱤᱰᱤᱭᱳ ᱨᱮ᱾ ᱱᱤᱭᱟᱹ ᱵᱷᱤᱰᱤᱭᱳ ᱯᱮ ᱧᱮᱞᱮᱫ ᱠᱟᱱ ᱠᱷᱟᱱ ᱵᱚᱭᱦᱟ, ᱡᱟᱫᱟ ᱥᱮ ᱡᱟᱫᱟ ᱥᱮᱭᱟᱨ ᱯᱮ, ᱟᱹᱰᱤ ᱤᱢᱯᱚᱨᱴᱮᱱᱴ ᱵᱷᱤᱰᱤᱭᱳ ᱠᱟᱱᱟ᱾ ᱪᱮᱫᱟᱜ ᱱᱤᱭᱟᱹ ᱫᱤᱢᱟᱜᱽ ᱠᱮ ᱨᱤᱞᱮᱴᱮᱰ ᱟᱨ ᱠᱚᱢᱡᱳᱨ ᱠᱮ ᱨᱤᱞᱮᱴᱮᱰ ᱪᱮᱫ ᱠᱟᱛᱮ ᱵᱚᱱ ᱠᱚᱢᱡᱳᱨᱚᱜ ᱠᱟᱱᱟ, ᱚᱱᱟᱧ ᱞᱟᱹᱭ ᱟᱯᱮ ᱠᱟᱱᱟ ᱥᱮᱧ ᱞᱟᱹᱭ ᱟᱵᱚᱱ ᱠᱟᱱᱟ᱾ ᱛᱚᱵᱮᱧ ᱮᱦᱚᱵ ᱫᱟ᱾ ᱱᱤᱭᱟᱹ ᱫᱚ ᱢᱤᱫᱴᱮᱱ ᱠᱩᱲᱤ ᱠᱚᱲᱟ ᱠᱷᱚᱱ ᱤᱧ ᱮᱦᱚᱵ ᱫᱟ ᱦᱟᱸᱜ, ᱴᱷᱤᱠ ᱜᱮᱭᱟ? ᱱᱤᱭᱟᱹ ᱠᱤᱥᱟᱹ ᱛᱚᱵᱮ ᱟᱱᱟ ᱯᱮ ᱵᱩᱡᱷᱟᱹᱣ ᱧᱟᱢᱟ ᱪᱮᱫ ᱠᱟᱛᱮ ᱟᱵᱚᱣᱟᱜ ᱫᱤᱢᱟᱜᱽ ᱠᱚᱢᱡᱳᱨᱚᱜ ᱠᱟᱱᱟ᱾ ᱛᱚᱵᱮ ᱞᱟᱦᱟ ᱵᱷᱤᱰᱤᱭᱳ ᱢᱤᱫᱴᱮᱱ ᱯᱷᱳᱴᱳ ᱧᱮᱞ ᱛᱟᱵᱚᱱ ᱯᱮ᱾ ᱱᱩᱠᱤᱱ ᱠᱚᱲᱟ ᱠᱩᱲᱤ ᱯᱮ ᱧᱮᱞᱮᱫ ᱠᱚ ᱱᱤᱭᱟᱹ ᱥᱠᱨᱤᱱ ᱨᱮ, ᱱᱩᱠᱤᱱ ᱛᱤᱱᱟᱹᱜ ᱩᱢᱮᱨ ᱦᱩᱭᱩᱜ ᱛᱟᱹᱠᱤᱱᱟ ᱞᱟᱹᱭ ᱯᱮ? ᱠᱚᱲᱟ ᱫᱚ ᱵᱟᱹᱧ ᱞᱟᱹᱭ ᱫᱟᱲᱮᱭᱟᱜᱼᱟ, ᱠᱩᱲᱤ ᱧᱮᱞ ᱯᱮ᱾ ᱠᱩᱲᱤ ᱧᱮᱞᱮ ᱯᱮ, 12 ᱥᱟᱞ, 11 ᱥᱟᱞ ᱭᱟ 12 ᱥᱟᱞ ᱨᱮ, ᱚᱱᱟ ᱵᱤᱪ ᱨᱮ ᱢᱮᱱᱟᱭᱟ ᱱᱩᱭ ᱠᱩᱲᱤ, ᱰᱮᱰ ᱜᱤᱫᱽᱨᱟᱹ ᱠᱟᱱᱟᱭ᱾ ᱟᱨ ᱱᱩᱭ ᱜᱤᱫᱽᱨᱟᱹ ᱢᱟ ᱫᱩᱞᱟᱹᱲ ᱨᱮᱱᱟᱜ ᱪᱚᱥᱠᱟ ᱫᱮᱡ ᱠᱟᱣᱫᱮᱭᱟ, ᱢᱚᱱᱮ ᱫᱮᱡ ᱠᱟᱣᱫᱮᱭᱟ ᱫᱩᱞᱟᱹᱲᱚᱜ ᱠᱚᱲᱟ ᱥᱚᱸᱜᱮ᱾ ᱟᱨ ᱫᱩᱞᱟᱹᱲ ᱞᱮᱱᱠᱷᱟᱡ ᱫᱚ ᱢᱤᱫ ᱴᱷᱮᱡᱚᱜ ᱜᱮᱭᱟ ᱠᱚ, ᱥᱮ ᱵᱟᱝ? ᱢᱤᱫ ᱴᱷᱮᱡᱚᱜ ᱜᱮ ᱥᱟᱱᱟ ᱠᱤᱱᱟᱹ, ᱢᱤᱫ ᱴᱷᱮᱡᱚᱜ ᱜᱮ ᱢᱚᱱᱮ ᱠᱤᱱᱟᱹ᱾ ᱛᱚᱵᱮ ᱢᱤᱫ ᱥᱟᱞ ᱵᱟᱫ ᱜᱮ ᱢᱤᱫ ᱴᱷᱮᱡᱚᱜ ᱜᱮᱭᱟ᱾ ᱟᱨ ᱫᱚᱥᱨᱟ ᱯᱷᱳᱴᱳ ᱧᱮᱞ ᱛᱟᱵᱚᱱ ᱯᱮ, ᱱᱤᱭᱟᱹ ᱦᱚᱸ ᱢᱤᱫᱴᱮᱱ ᱠᱩᱲᱤ ᱠᱚᱲᱟᱣᱟᱜ ᱠᱟᱱ ᱜᱮᱭᱟ᱾ ᱱᱤᱭᱟᱹ ᱯᱷᱳᱴᱳ ᱪᱮᱫ ᱮ ᱢᱮᱱᱫᱟ? ᱢᱚᱡᱽ ᱛᱮ ᱪᱚᱜ ᱟᱛᱮ ᱠᱤᱱ ᱯᱷᱳᱴᱳᱜ ᱠᱟᱱᱟ᱾ ᱧᱮᱞ ᱛᱟᱵᱚᱱ ᱯᱮ, ᱱᱩᱠᱤᱱᱟᱜ ᱦᱚᱸ ᱩᱢᱮᱨ ᱧᱮᱞ ᱛᱟᱹᱠᱤᱱ ᱢᱮ, ᱠᱳᱭ ᱩᱢᱮᱨ ᱜᱮ ᱵᱟᱹᱱᱩᱜ, 11 ᱥᱟᱞ, 12 ᱥᱟᱞ ᱩᱢᱮᱨ ᱨᱮᱵᱚᱱ ᱵᱟᱯᱞᱟ, ᱫᱩᱞᱟᱹᱲ ᱵᱚᱱ ᱮᱦᱚᱵᱚᱜ ᱠᱟᱱᱟ, 12 ᱥᱟᱞ, 11 ᱥᱟᱞ ᱨᱮᱜᱮ᱾ ᱱᱩᱭ ᱠᱚᱲᱟᱣᱟᱜ ᱦᱚᱸ ᱱᱟᱥᱮᱭᱟᱜ ᱦᱚᱸ ᱜᱚᱪᱚ ᱵᱟᱝ ᱧᱮᱞᱚᱜ ᱠᱟᱱ ᱛᱟᱭᱟ, ᱱᱟᱥᱮᱭᱟᱜ ᱦᱚᱸ᱾ ᱟᱜᱟᱨ ᱱᱩᱭ ᱠᱚᱲᱟᱣᱟᱜ, ᱟᱜᱟᱨ ᱱᱩᱠᱤᱱ ᱦᱚᱸᱠᱤᱱ ᱫᱩᱞᱟᱹᱲ ᱞᱮᱱᱠᱷᱟᱱ, ᱚᱱᱠᱟ ᱩᱱᱟᱹᱜ ᱜᱟᱦᱨᱟ ᱫᱩᱞᱟᱹᱲ, ᱮᱠ ᱫᱩᱥᱨᱮ ᱠᱷᱚᱱ ᱵᱟᱹᱲᱤᱡ ᱠᱤᱱ ᱠᱟᱹᱢᱤ ᱞᱮᱠᱷᱟᱱ ᱵᱟᱫ ᱨᱮ ᱢᱤᱫᱴᱷᱮᱡᱚᱜ ᱜᱮ ᱩᱱᱠᱤᱱ ᱢᱟ᱾ ᱟᱵᱚ ᱦᱚᱲ ᱢᱟ ᱮᱱᱛᱮ 12 ᱥᱟᱞ ᱠᱷᱚᱱ ᱜᱮ ᱵᱟᱹᱲᱤᱡ ᱵᱚᱱ ᱠᱟᱹᱢᱤ ᱵᱚᱱ ᱮᱦᱚᱵᱚᱜ ᱠᱟᱱ, ᱥᱟᱨᱤᱨᱤᱠ ᱥᱚᱢᱵᱚᱱᱫᱷ ᱵᱚᱱ ᱮᱦᱚᱵᱮᱫ ᱠᱟᱱ, ᱵᱚᱞᱮ 5 ᱢᱤᱱᱤᱴ ᱢᱟᱡᱟ ᱨᱮᱱᱟᱜ, 5 ᱭᱟ 10 ᱢᱤᱱᱤᱴ ᱢᱟᱡᱟ ᱞᱟᱹᱜᱤᱫ ᱟᱵᱚᱣᱟᱜ ᱡᱤᱱᱫᱮᱜᱤ ᱚᱱᱟ ᱨᱮᱵᱚᱱ ᱵᱮᱱᱟᱣ ᱮᱫᱟ᱾ ᱡᱤᱱᱫᱮᱜᱤ ᱟᱵᱚᱣᱟᱜ ᱱᱚᱨᱚᱠ ᱢᱟ ᱵᱮᱱᱟᱜ ᱜᱮ, ᱟᱵᱚ ᱠᱚᱨᱮᱱ ᱜᱤᱫᱽᱨᱟᱹ ᱥᱮ ᱟᱯᱮ ᱠᱚᱨᱮᱱ ᱜᱤᱫᱽᱨᱟᱹ ᱠᱚᱣᱟᱜ ᱡᱤᱱᱫᱮᱜᱤ ᱱᱚᱨᱚᱠ ᱵᱮᱱᱟᱜ ᱠᱟᱱᱟ ᱟᱯᱮᱭᱟᱜ 5 ᱢᱤᱱᱤᱴ ᱢᱟᱡᱟ ᱠᱷᱟᱹᱛᱤᱨ ᱛᱮ᱾ ᱱᱟᱥᱮ ᱱᱤᱭᱟᱹ ᱫᱤᱢᱟᱜᱽ ᱛᱮ ᱜᱩᱱᱟᱹᱱᱚᱜ ᱛᱟᱵᱚᱱ ᱯᱮ᱾ ᱟᱨ ᱤᱥᱠᱮ ᱵᱟᱫ ᱱᱤᱭᱟᱹ 1 ᱥᱟᱞ ᱵᱟᱫ ᱱᱩᱠᱩ ᱢᱤᱫ ᱴᱷᱮᱡᱚᱜ ᱠᱟᱱᱟ, ᱵᱟᱯᱞᱟᱜ ᱠᱟᱱᱟ ᱠᱤᱱ᱾ ᱵᱟᱯᱞᱟ ᱠᱟᱛᱮᱫ ᱛᱚ ᱠᱟᱹᱴᱤᱡ ᱩᱢᱮᱨ ᱨᱮ ᱩᱱᱤ ᱠᱚᱲᱟᱣᱟᱜ ᱡᱩᱢᱤᱵᱟᱨᱤ ᱫᱮᱡᱚᱜ ᱠᱟᱱᱟ᱾ ᱢᱚᱡᱽ ᱛᱮ ᱜᱚᱪᱚ ᱵᱟᱝ ᱡᱟᱱᱟᱢ ᱠᱟᱣᱫᱮᱭᱟ ᱟᱨ ᱡᱩᱢᱤᱵᱟᱨᱤ ᱫᱮᱡ ᱟᱫᱮᱭᱟ᱾ ᱜᱤᱫᱽᱨᱟᱹᱭ ᱡᱟᱱᱟᱢ ᱠᱮᱫᱮᱭᱟ, ᱡᱩᱢᱤᱵᱟᱨᱤ ᱫᱮᱡ ᱟᱫᱮᱭᱟ᱾ ᱩᱱᱤ ᱠᱚᱲᱟᱣᱟᱜ ᱠᱳᱭ ᱨᱳᱡᱽᱜᱟᱨ ᱵᱟᱹᱱᱩᱜ ᱛᱟᱭᱟ, ᱠᱳᱭ ᱠᱟᱢ ᱫᱷᱟᱱᱫᱟ ᱵᱟᱹᱱᱩᱜ ᱛᱟᱭᱟ, ᱠᱳᱭ ᱠᱟᱹᱢᱤ, ᱚᱠᱟᱴᱟᱜ ᱠᱟᱹᱢᱤ ᱦᱚᱸ ᱵᱟᱭ ᱵᱟᱰᱟᱭᱟ᱾ ᱪᱮᱫ ᱵᱚᱞᱮ ᱪᱮᱫ ᱜᱮ ᱵᱟᱭ ᱵᱟᱰᱟᱭᱟ᱾ ᱟᱵᱚ ᱥᱚᱢᱟᱡᱽ ᱨᱮ ᱚᱱᱠᱟ ᱡᱟᱫᱟ ᱠᱚᱲᱟᱧ ᱧᱮᱞᱮᱫ ᱠᱚᱣᱟ, ᱵᱚᱞᱮ ᱡᱟᱦᱟᱱᱟᱜ ᱠᱟᱹᱢᱤ ᱵᱟᱠᱚ ᱵᱟᱰᱟᱭᱟ᱾ ᱱᱤᱭᱟᱹ ᱪᱮᱫ ᱠᱟᱨᱚᱱ ᱦᱩᱭᱩᱜ ᱠᱟᱱᱟ? ᱟᱨ ᱤᱥᱠᱮ ᱩᱱᱤ ᱜᱤᱫᱽᱨᱟᱹᱭ ᱡᱟᱱᱟᱢ ᱠᱮᱫᱮ ᱠᱷᱟᱡ, ᱛᱚ ᱜᱤᱫᱽᱨᱟᱹ ᱟᱡ ᱜᱚᱜᱚ, ᱠᱟᱹᱴᱤᱡ ᱩᱢᱮᱨ ᱨᱮ ᱜᱤᱫᱽᱨᱟᱹ ᱡᱟᱱᱟᱢ, ᱟᱨ ᱩᱱᱤ ᱜᱤᱫᱽᱨᱟᱹ ᱟᱡ ᱜᱚᱜᱚ ᱦᱚᱸᱭ ᱞᱟᱢᱡᱟ ᱩᱛᱟᱹᱨᱚᱜ ᱠᱟᱱᱟ, ᱞᱟᱢᱡᱟ ᱪᱟᱵᱟ᱾ ᱛᱚᱵᱮ 1 ᱥᱟᱞ, 1.5 ᱥᱟᱞ, 2 ᱥᱟᱞ, 3 ᱥᱟᱞ ᱵᱟᱫ ᱧᱮᱞ ᱠᱟᱜ ᱠᱚᱣᱟᱹᱧ ᱚᱱᱠᱟ ᱚᱱᱠᱟ ᱦᱚᱲ ᱠᱚ, ᱟᱭᱳ ᱮᱱᱛᱮ ᱜᱤᱫᱽᱨᱟᱹᱭ ᱡᱟᱱᱟᱢ ᱠᱮᱫᱮᱭᱟ, 2-3 ᱥᱟᱞ ᱵᱟᱫᱮ ᱠᱷᱟᱛᱚᱢ ᱱᱟ, ᱵᱟᱹᱲᱤᱡ ᱱᱟ᱾ ᱚᱱᱠᱟ ᱟᱭᱢᱟ ᱦᱚᱲᱤᱧ ᱧᱮᱞ ᱠᱟᱜ ᱠᱚᱣᱟ᱾ ᱛᱚᱵᱮ ᱩᱱᱤ ᱜᱤᱫᱽᱨᱟᱹ ᱡᱚ ᱡᱟᱱᱟᱢ ᱟᱠᱟᱱ ᱵᱮᱪᱟᱨᱟ ᱰᱮᱡ ᱰᱮᱡ ᱠᱟᱹᱴᱤᱡ ᱩᱢᱮᱨ ᱨᱮᱱ ᱮᱸᱜᱟᱛ ᱟᱯᱟᱛ ᱟᱨ ᱠᱟᱹᱴᱤᱡ ᱰᱮᱡ ᱰᱮᱡ ᱜᱤᱫᱽᱨᱟᱹ, ᱠᱳᱭ ᱡᱟᱱ ᱱᱟ ᱵᱟᱝ ᱱᱟ ᱪᱮᱫ ᱜᱮ ᱵᱟᱝ ᱡᱟᱱ᱾ ᱛᱚ ᱩᱱᱤ ᱜᱤᱫᱽᱨᱟᱹᱣᱟᱜ ᱪᱮᱫ ᱞᱮᱠᱟᱛᱮ ᱦᱟᱨᱟᱜ ᱛᱟᱭᱟ? ᱦᱟᱨᱟᱜ ᱦᱟᱨᱟᱜ ᱛᱮ, ᱦᱟᱨᱟᱜ ᱦᱟᱨᱟᱜ ᱛᱮ, ᱦᱟᱨᱟᱜ ᱦᱟᱨᱟᱜ ᱛᱮ, ᱦᱟᱨᱟᱜ ᱦᱟᱨᱟᱜ ᱛᱮ ᱦᱚᱲ ᱢᱟᱢ ᱧᱮᱞᱮ ᱢᱚᱴᱟ, ᱵᱷᱤᱛᱨᱤ ᱠᱷᱚᱡ ᱠᱚᱢᱡᱳᱨ᱾ ᱧᱮᱞ ᱠᱚᱯᱮ ᱟᱰᱮ ᱯᱟᱥᱮ ᱫᱤᱠᱩ ᱦᱚᱯᱚᱱ ᱡᱚ ᱵᱚᱞᱮ ᱩᱱᱠᱩ ᱠᱚ ᱵᱟᱯᱞᱟᱜ ᱠᱷᱟᱡ ᱵᱚᱞᱮ 25 ᱠᱷᱚᱡ ᱭᱟ 21-22 ᱠᱷᱚᱡ ᱪᱮᱛᱟᱱ ᱥᱮ ᱠᱩᱲᱤ 18 ᱠᱷᱚᱡ ᱪᱮᱛᱟᱱ, ᱛᱚᱵᱮ ᱩᱱᱠᱩ ᱨᱮᱱ ᱜᱤᱫᱽᱨᱟᱹ ᱧᱮᱞ ᱠᱚ ᱛᱚᱵᱮ ᱛᱤᱱᱟᱹᱜ ᱠᱮᱴᱮᱡ ᱠᱚ ᱧᱮᱞᱚᱜᱼᱟ ᱥᱮ ᱟᱠᱚ ᱦᱚᱸ ᱯᱷᱤᱴ ᱠᱚ ᱛᱟᱦᱮᱱᱟ, ᱩᱱᱟᱹᱜ ᱵᱟᱠᱚ ᱞᱟᱢᱡᱟᱜᱚᱜᱼᱟ᱾ ᱪᱮᱫᱟᱜ ᱩᱱᱠᱩ ᱥᱟᱹᱦᱤ ᱩᱢᱮᱨ ᱨᱮᱠᱚ ᱵᱟᱯᱞᱟᱣ ᱠᱟᱱᱟ᱾ ᱟᱵᱚ ᱥᱚᱢᱟᱡᱽ ᱨᱮᱢᱟ ᱠᱷᱟᱹᱞᱤ 12 ᱥᱟᱞ, 13 ᱥᱟᱞ, 11 ᱥᱟᱞ ᱩᱢᱮᱨ ᱨᱮᱠᱚ ᱵᱟᱯᱞᱟᱜᱼᱟ᱾ ᱛᱚ ᱩᱱᱤ ᱜᱤᱫᱽᱨᱟᱹᱭ ᱡᱟᱱᱟᱢᱮ ᱠᱷᱟᱡ ᱞᱟᱢᱡᱟᱜ ᱵᱟᱝ ᱨᱮ ᱪᱤᱠᱟᱹᱜᱼᱟ? ᱟᱫᱚ ᱦᱮᱸ ᱱᱤᱭᱟᱹ ᱠᱚ ᱠᱟᱛᱷᱟ ᱠᱟᱱᱟ ᱟᱵᱚᱣᱟᱜ ᱥᱳᱪ ᱫᱚ ᱪᱮᱫ ᱠᱟᱨᱚᱱ ᱛᱮ ᱠᱚᱢ ᱜᱮᱛᱟ ᱵᱚᱱᱟ? ᱟᱵᱚᱣᱟᱜ ᱱᱤᱭᱟᱹ ᱠᱟᱨᱚᱱ ᱛᱮᱜᱮ ᱠᱚᱢ ᱜᱮᱛᱟ ᱵᱚᱱᱟ᱾ ᱪᱮᱫ ᱞᱮᱠᱟᱛᱮ? ᱫᱩᱞᱟᱹᱲ, ᱠᱟᱹᱴᱤᱡ ᱩᱢᱮᱨ ᱨᱮᱵᱚᱱ ᱫᱩᱞᱟᱹᱲᱚᱜ ᱠᱟᱱᱟ, ᱠᱟᱹᱴᱤᱡ ᱩᱢᱮᱨ ᱨᱮᱵᱚᱱ ᱵᱟᱯᱞᱟᱜ ᱠᱟᱱᱟ, ᱚᱱᱟ ᱦᱤᱥᱟᱹᱵ ᱛᱮ ᱟᱵᱚᱣᱟᱜ ᱥᱳᱪ ᱦᱚᱸ ᱵᱚᱞᱮ ᱠᱚᱢ ᱜᱮ ᱛᱟᱦᱮᱱ ᱠᱟᱱᱟ᱾ ᱚᱱᱟ ᱨᱮᱱᱟᱜ ᱡᱚ ᱯᱟᱣᱟᱨ ᱛᱟᱦᱮᱸ ᱠᱟᱱᱟ, ᱡᱚ ᱮᱱᱟᱨᱡᱤ ᱧᱟᱢᱚᱜ ᱠᱟᱱᱟ, ᱚᱱᱟ ᱮᱱᱟᱨᱡᱤ ᱵᱟᱝ ᱜᱮ ᱵᱚᱱ ᱧᱟᱢ ᱫᱟᱲᱮᱭᱟᱜ ᱠᱟᱱᱟ, ᱥᱮ ᱚᱱᱟ ᱫᱟᱲᱮ ᱵᱟᱵᱚᱱ ᱧᱟᱢ ᱫᱟᱲᱮᱭᱟᱜ ᱠᱟᱱᱟ᱾ ᱠᱷᱟᱹᱞᱤ ᱚᱱᱟᱛᱮ ᱟᱵᱚᱣᱟᱜ ᱥᱳᱪ ᱠᱚᱢᱡᱳᱨᱚᱜ ᱠᱟᱱ ᱛᱟᱵᱚᱱᱟ, ᱡᱟᱦᱟᱱᱟᱜ ᱵᱚᱱ ᱦᱤᱲᱤᱧ ᱮᱫᱟ, ᱱᱤᱭᱟᱹ ᱠᱟᱨᱚᱱ ᱛᱮᱵᱚᱱ ᱦᱤᱲᱤᱧ ᱮᱫᱟ, ᱱᱤᱭᱟᱹ ᱠᱟᱨᱚᱱ ᱛᱮᱜᱮ ᱟᱜᱮ ᱨᱮᱱᱟᱜ ᱥᱳᱪ ᱵᱟᱵᱚᱱ ᱥᱳᱪ ᱫᱟᱲᱮᱭᱟᱜ ᱠᱟᱱᱟ, ᱱᱤᱭᱟᱹ ᱠᱟᱨᱚᱱ ᱛᱮᱜᱮ ᱡᱟᱦᱟᱱᱟᱜ ᱵᱟᱵᱚᱱ ᱪᱤᱠᱟᱹ ᱫᱟᱲᱮᱭᱟᱜ ᱠᱟᱱᱟ, ᱡᱟᱦᱟᱱᱟᱜ ᱵᱤᱡᱽᱱᱮᱥ, ᱵᱮᱯᱟᱨ, ᱟᱹᱵᱷᱤ ᱟᱹᱵᱷᱤ ᱟᱭᱢᱟ ᱞᱮᱠᱟᱱᱟᱜ ᱵᱚᱞᱮ ᱟᱜᱮ ᱵᱟᱲᱦᱟᱜ ᱞᱟᱹᱜᱤᱫ ᱛᱮ ᱚᱱᱠᱟ ᱠᱩᱨᱩᱢᱩᱴᱩ ᱵᱟᱹᱱᱩᱜ ᱛᱟᱵᱚᱱᱟ᱾ ᱵᱟᱥ ᱱᱤᱭᱟᱹ ᱠᱚ ᱠᱟᱨᱚᱱ ᱛᱮᱜᱮ, ᱫᱩᱞᱟᱹᱲ ᱠᱟᱨᱚᱱ ᱛᱮᱜᱮ, ᱥᱟᱹᱦᱤ ᱴᱟᱭᱤᱢ ᱨᱮ ᱵᱟᱵᱚᱱ ᱫᱩᱞᱟᱹᱲᱚᱜ ᱠᱟᱱᱟ, ᱥᱟᱹᱦᱤ ᱴᱟᱭᱤᱢ ᱨᱮ ᱵᱟᱵᱚᱱ ᱵᱟᱹᱦᱩ ᱡᱟᱶᱟᱭᱚᱜ ᱠᱟᱱᱟ, ᱜᱟᱞᱟᱛ ᱜᱟᱞᱟᱛ ᱴᱟᱭᱤᱢ ᱨᱮᱵᱚᱱ ᱵᱟᱹᱦᱩ ᱡᱟᱶᱟᱭᱚᱜ ᱠᱟᱱᱟ᱾ ᱚᱱᱟ ᱤᱭᱟᱹ ᱛᱮᱜᱮ ᱟᱵᱚ ᱫᱚᱵᱚᱱ ᱥᱳᱪ ᱠᱚᱢᱡᱳᱨ ᱜᱮᱛᱟ ᱵᱚᱱᱟ ᱟᱨ ᱵᱷᱚᱵᱤᱥ ᱞᱟᱹᱜᱤᱫ ᱵᱟᱵᱚᱱ ᱜᱩᱱᱟᱹᱱᱚᱜ ᱠᱟᱱᱟ᱾ ᱟᱨ ᱱᱮᱛᱟᱨ ᱠᱚᱲᱟ ᱠᱚᱧ ᱢᱮᱛᱟᱣ ᱠᱚᱣᱟ, ᱟᱨ ᱢᱮᱛᱟᱣ ᱠᱚᱣᱟ ᱵᱚᱞᱮ ᱱᱤᱭᱟᱹ ᱠᱟᱛᱷᱟ, ᱵᱚᱞᱮ ᱠᱟᱹᱴᱤᱡ ᱩᱢᱮᱨ ᱨᱮ ᱟᱞᱚᱯᱮ ᱜᱟᱞᱟᱛ ᱥᱚᱢᱵᱚᱱᱫᱷ ᱯᱮ ᱫᱚᱦᱚᱭᱟ, ᱟᱞᱚᱯᱮ ᱫᱩᱞᱟᱹᱲᱚᱜᱼᱟ᱾ ᱠᱟᱹᱴᱤᱡ ᱩᱢᱮᱨ ᱨᱮ ᱟᱵᱚᱣᱟᱜ ᱠᱮᱨᱤᱭᱟᱨ ᱵᱟᱹᱲᱤᱡᱚᱜ ᱠᱟᱱ ᱛᱟᱵᱚᱱᱟ, ᱥᱮ ᱟᱜᱮ ᱞᱟᱹᱜᱤᱫ ᱵᱟᱵᱚᱱ ᱧᱮᱞ ᱫᱟᱲᱮᱭᱟᱜ ᱠᱟᱱᱟ ᱵᱷᱚᱵᱤᱥ᱾ ᱱᱤᱭᱟᱹ ᱫᱩᱞᱟᱹᱲ ᱠᱟᱱ ᱜᱮ ᱟᱵᱚᱭ ᱛᱚᱞ ᱫᱚᱦᱚᱭᱮᱫ ᱵᱚᱱᱟ᱾ ᱚᱱᱟ ᱤᱭᱟᱹ ᱛᱮᱜᱮ ᱫᱤᱠᱩ ᱯᱩᱥᱤ ᱠᱷᱚᱡ ᱫᱚ ᱛᱟᱭᱱᱚᱢ ᱦᱮᱱᱟᱜ ᱵᱚᱱᱟ, ᱵᱟᱵᱚᱱ ᱞᱟᱦᱟ ᱫᱟᱲᱮᱭᱟᱜ ᱠᱟᱱᱟ᱾ ᱪᱮᱫᱟᱜ? ᱥᱳᱪ ᱜᱮ ᱟᱵᱚ ᱠᱷᱟᱹᱞᱤ ᱚᱱᱟ ᱫᱩᱞᱟᱹᱲ ᱨᱮᱱᱟᱜ ᱜᱮ ᱥᱳᱪ ᱨᱮ ᱛᱟᱦᱮᱱ ᱠᱟᱱ ᱛᱟᱵᱚᱱᱟ᱾ ᱟᱨ ᱫᱩᱞᱟᱹᱲ ᱠᱷᱚᱡ ᱥᱮᱵᱟ ᱮᱴᱟᱜ ᱨᱮ ᱥᱳᱪ ᱜᱮ ᱵᱟᱝ ᱛᱟᱦᱮᱱ ᱠᱟᱱᱟ᱾ ᱵᱚᱞᱮ ᱵᱟᱹᱲᱤᱡ ᱠᱟᱹᱢᱤ, ᱵᱩᱠᱟᱹ ᱠᱷᱚᱡ ᱞᱟᱛᱟᱨ ᱜᱮ ᱟᱵᱚᱣᱟᱜ ᱥᱳᱪ ᱛᱟᱦᱮᱱ ᱠᱟᱱᱟ᱾ ᱵᱩᱠᱟᱹ ᱠᱷᱚᱡ ᱞᱟᱛᱟᱨ ᱡᱤᱛᱱᱟ ᱵᱷᱤ ᱦᱩᱭᱩᱜ ᱠᱟᱱ, ᱜᱚᱡᱚᱜ ᱠᱟᱱ ᱵᱚᱱ, ᱵᱩᱨᱩᱜ ᱠᱟᱱ, ᱵᱟᱥ ᱤᱱᱟᱹ ᱜᱮ ᱥᱳᱪ ᱛᱟᱦᱮᱱ ᱠᱟᱱᱟ᱾ ᱚᱱᱟ ᱠᱷᱚᱡ ᱪᱮᱛᱟᱱ ᱵᱟᱵᱚᱱ ᱨᱟᱠᱟᱵ ᱫᱟᱲᱮᱭᱟᱜ ᱠᱟᱱᱟ, ᱵᱩᱠᱟᱹ ᱠᱷᱚᱡ ᱪᱮᱛᱟᱱ ᱵᱟᱵᱚᱱ ᱨᱟᱠᱟᱵ ᱫᱟᱲᱮᱭᱟᱜ ᱠᱟᱱᱟ᱾ ᱠᱷᱟᱹᱞᱤ ᱵᱩᱠᱟᱹ ᱠᱷᱚᱡ ᱞᱟᱛᱟᱨ ᱵᱚᱱ ᱜᱩᱱᱟᱹᱱᱚᱜ ᱠᱟᱱᱟ, ᱚᱱᱟ ᱠᱷᱚᱡ ᱪᱮᱛᱟᱱ ᱵᱟᱵᱚᱱ ᱜᱩᱱᱟᱹᱱ ᱫᱟᱲᱮᱭᱟᱜ ᱠᱟᱱᱟ᱾ ᱱᱤᱭᱟᱹ ᱠᱚ ᱟᱯᱮ ᱠᱚᱨᱮᱱ ᱟᱵᱚ ᱠᱚ ᱠᱚᱲᱟ ᱵᱩᱡᱷᱟᱹᱣ ᱦᱩᱭᱩᱜ ᱛᱟᱵᱚᱱᱟ, ᱵᱩᱡᱷᱟᱹᱣ ᱠᱟᱛᱮ ᱚᱱᱟ ᱨᱟᱥᱛᱟ ᱨᱮ ᱪᱟᱞᱟᱜ ᱦᱩᱭᱩᱜ ᱛᱟᱵᱚᱱᱟ᱾ ᱛᱚᱵᱮ ᱟᱹᱱᱤᱡ ᱜᱮ ᱟᱵᱚ ᱠᱩᱪ ᱥᱚᱢᱟᱡᱽ ᱟᱨ ᱟᱜᱮ ᱵᱟᱲᱦᱟᱜ ᱛᱟᱵᱚᱱᱟ, ᱟᱵᱚᱣᱟᱜ ᱜᱩᱱᱟᱹᱱ ᱵᱟᱲᱦᱟᱜ ᱛᱟᱵᱚᱱᱟ᱾ ᱟᱜᱟᱨ ᱟᱵᱚ ᱵᱩᱠᱟᱹ ᱞᱟᱛᱟᱨ ᱨᱮᱵᱚᱱ ᱜᱩᱱᱟᱹᱱᱚᱜᱼᱟ, ᱛᱚ ᱟᱵᱚᱣᱟᱜ ᱡᱤᱱᱫᱮᱜᱤ ᱱᱚᱨᱚᱠᱚᱜ ᱠᱟᱱ ᱛᱟᱵᱚᱱ ᱜᱮᱭᱟ ᱟᱨ ᱱᱚᱨᱚᱠ ᱪᱟᱞᱟᱜ ᱠᱟᱱ ᱜᱮᱭᱟ᱾ ᱱᱤᱭᱟᱹ ᱠᱚ ᱠᱟᱛᱷᱟ ᱟᱯᱮ ᱴᱷᱮᱱ ᱤᱧ ᱫᱚᱦᱚᱭᱮᱫᱟ᱾ ᱟᱨ ᱱᱤᱭᱟᱹ ᱵᱷᱤᱰᱤᱭᱳ ᱡᱟᱫᱟ ᱥᱮ ᱡᱟᱫᱟ ᱥᱮᱭᱟᱨ ᱛᱟᱵᱚᱱ ᱯᱮ᱾ ᱢᱟ ᱛᱚᱵᱮ ᱫᱩᱞᱟᱹᱲ ᱯᱮᱨᱮᱡ ᱡᱚᱦᱟᱨ᱾